ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱟᱯᱮ ᱛᱟᱞᱟᱨᱮ ᱢᱤᱫ ᱴᱨᱮᱰᱤᱥᱚᱱᱟᱞ ᱥᱤᱝᱜᱤᱝ ᱯᱨᱮᱠᱴᱤᱥ ᱥᱚᱝ ᱤᱧ ᱟᱹᱜᱩ ᱟᱠᱟᱫ ᱛᱟᱵᱚᱱᱟ᱾ ᱟᱨ ᱪᱮᱫ ᱞᱮᱠᱟ ᱯᱮ ᱵᱩᱡᱷᱟᱹᱣ ᱛᱟᱵᱚᱱᱟ, ᱟᱸᱡᱚᱢ ᱛᱟᱵᱚᱱ ᱯᱮ, ᱟᱹᱰᱤ ᱱᱟᱯᱟᱭ ᱜᱮᱭᱟ, ᱟᱹᱰᱤ ᱵᱮᱥᱴ ᱜᱮᱭᱟ᱾ ᱛᱚ ᱴᱷᱤᱠ ᱜᱮᱭᱟ, ᱫᱮᱞᱟ ᱛᱚᱵᱮ ᱵᱚᱱ ᱮᱛᱚᱦᱚᱵ ᱞᱮᱜᱮ᱾ ᱩᱥᱩᱞ ᱵᱩᱨᱩ ᱪᱚᱴ ᱨᱮ ᱜᱟᱹᱲᱤᱭᱮ ᱫᱚᱫᱚᱱ ᱠᱟᱱ, ᱜᱟᱹᱲᱤᱭᱮ ᱫᱚᱫᱚᱱ ᱠᱟᱱ ᱦᱟᱱᱛᱮ ᱱᱟᱛᱮ᱾ ᱩᱥᱩᱞ ᱵᱩᱨᱩ ᱪᱚᱴ ᱨᱮ ᱜᱟᱹᱲᱤᱭᱮ ᱫᱚᱫᱚᱱ ᱠᱟᱱ, ᱜᱟᱹᱲᱤᱭᱮ ᱫᱚᱫᱚᱱ ᱠᱟᱱ ᱦᱟᱱᱛᱮ ᱱᱟᱛᱮ᱾ ᱩᱥᱩᱞ ᱵᱩᱨᱩ ᱪᱚᱴ ᱢᱟᱥᱮᱧ ᱫᱮᱡ ᱮᱱᱟ, ᱦᱟᱭ ᱨᱮ ᱢᱟᱥᱮ, ᱜᱟᱹᱲᱤᱭᱮ ᱠᱩᱞᱤ ᱠᱤᱫᱤᱧ ᱦᱮᱡ ᱮᱱᱟᱢ ᱠᱟᱛᱮ᱾ ᱩᱥᱩᱞ ᱵᱩᱨᱩ ᱪᱚᱴ ᱢᱟᱥᱮ ᱫᱮᱡ ᱮᱱᱟᱹᱧ, ᱦᱟᱭ ᱨᱮ ᱢᱟᱥᱮ, ᱜᱟᱹᱲᱤᱭᱮ ᱠᱩᱞᱤ ᱠᱤᱫᱤᱧ ᱦᱮᱡ ᱮᱱᱟᱢ ᱠᱟᱛᱮ᱾ ᱩᱥᱩᱞ ᱵᱩᱨᱩ ᱪᱚᱴ ᱨᱮ ᱜᱟᱹᱲᱤᱭᱮ ᱫᱚᱫᱚᱱ ᱠᱟᱱ, ᱜᱟᱹᱲᱤᱭᱮ ᱫᱚᱫᱚᱱ ᱠᱟᱱ ᱦᱟᱱᱛᱮ ᱱᱟᱛᱮ᱾ ᱩᱥᱩᱞ ᱵᱩᱨᱩ ᱪᱚᱴ ᱨᱮ ᱜᱟᱹᱲᱤᱭᱮ ᱫᱚᱫᱚᱱ ᱠᱟᱱ, ᱜᱟᱹᱲᱤᱭᱮ ᱫᱚᱫᱚᱱ ᱠᱟᱱ ᱦᱟᱱᱛᱮ ᱱᱟᱛᱮ᱾ ᱩᱥᱩᱞ ᱵᱩᱨᱩ ᱪᱚᱴ ᱢᱟᱥᱮᱧ ᱫᱮᱡ ᱮᱱᱟ, ᱦᱟᱭ ᱨᱮ ᱢᱟᱥᱮ, ᱜᱟᱹᱲᱤᱭᱮ ᱠᱩᱞᱤ ᱠᱤᱫᱤᱧ ᱦᱮᱡ ᱮᱱᱟᱢ ᱠᱟᱛᱮ᱾ ᱩᱥᱩᱞ ᱵᱩᱨᱩ ᱪᱚᱴ ᱢᱟᱥᱮ ᱫᱮᱡ ᱮᱱᱟᱹᱧ, ᱦᱟᱭ ᱨᱮ ᱢᱟᱥᱮ, ᱜᱟᱹᱲᱤᱭᱮ ᱠᱩᱞᱤ ᱠᱤᱫᱤᱧ ᱦᱮᱡ ᱮᱱᱟᱢ ᱠᱟᱛᱮ᱾ ᱜᱟᱹᱲᱤᱭᱮ ᱠᱩᱞᱤ ᱠᱤᱫᱤᱧ ᱦᱮᱡ ᱮᱱᱟᱢ ᱠᱟᱛᱮ᱾ ᱜᱟᱹᱲᱤᱭᱮ ᱠᱩᱞᱤ ᱠᱤᱫᱤᱧ ᱦᱮᱡ ᱮᱱᱟᱢ ᱠᱟᱛᱮ᱾ ᱛᱚ ᱜᱟᱛᱮ ᱠᱚ, ᱱᱤᱱᱟᱹᱜ ᱦᱟᱹᱵᱤᱡ ᱜᱮ ᱢᱮᱱᱟᱜᱼᱟ ᱱᱚᱣᱟ ᱥᱮᱨᱮᱧ ᱫᱚ᱾ ᱟᱫᱚ ᱴᱷᱤᱠ ᱜᱮᱭᱟ, ᱱᱮᱠᱥᱴ ᱵᱷᱤᱰᱤᱭᱳ ᱨᱮ ᱟᱨᱚ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱟᱛᱮᱧ ᱦᱤᱡᱩᱜ ᱛᱟᱵᱚᱱᱟ᱾ ᱟᱨ ᱴᱷᱤᱠ ᱜᱮᱭᱟ, ᱱᱚᱜᱼᱚ ᱱᱚᱝᱠᱟ ᱜᱮ ᱴᱟᱭᱤᱢ ᱴᱟᱭᱤᱢ ᱨᱮ ᱨᱮᱜᱩᱞᱟᱨ ᱥᱤᱝᱜᱤᱝ ᱯᱨᱮᱠᱴᱤᱥ ᱵᱷᱤᱰᱤᱭᱳ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱛᱚᱵᱮ ᱛᱮᱦᱮᱧ ᱫᱚ ᱱᱤᱱᱟᱹᱜ ᱜᱮ, ᱟᱨᱚ ᱵᱚᱱ ᱧᱟᱯᱟᱢ ᱱᱮᱠᱥᱴ ᱵᱷᱤᱰᱤᱭᱳ ᱨᱮ᱾ ᱡᱚᱦᱟᱨ᱾